ᱥᱚᱨᱴ ᱵᱷᱤᱰᱤᱭᱳ ᱠᱚᱫᱚ ᱟᱹᱰᱤ ᱪᱮᱦᱨᱟ, ᱟᱹᱰᱤ ᱜᱟᱱᱮᱢ ᱵᱮᱱᱟᱣ ᱜᱚᱫ ᱠᱟᱜᱼᱟ᱾ ᱛᱚ ᱤᱧ ᱦᱚᱸᱧ ᱵᱷᱟᱹᱵᱤ ᱵᱟᱲᱟᱭ ᱛᱟᱦᱮᱱᱚᱜ ᱡᱮ ᱥᱚᱨᱴ ᱵᱷᱤᱰᱤᱭᱳ ᱵᱮᱱᱟᱣ ᱞᱟᱹᱜᱤᱫ ᱤᱧ ᱪᱮᱫ ᱵᱟᱲᱟᱜ ᱞᱟᱹᱜᱤᱫ, ᱪᱮᱫ ᱵᱟᱲᱟᱜ ᱛᱟᱦᱮᱱᱤᱧ᱾ ᱛᱚ ᱨᱩᱢ ᱠᱚᱨᱮ ᱫᱚᱧ ᱯᱨᱮᱠᱴᱤᱥ ᱵᱟᱲᱟᱭ ᱛᱟᱦᱮᱱᱚᱜ ᱪᱮᱫ ᱞᱮᱠᱟ ᱠᱚ ᱵᱮᱱᱟᱣᱟ ᱥᱚᱨᱴ ᱵᱷᱤᱰᱤᱭᱳ᱾ ᱛᱚ ᱚᱱᱠᱟ ᱜᱮ ᱮᱱᱮᱡ ᱵᱟᱲᱟᱭᱟᱹᱧ᱾ ᱛᱟᱨᱯᱚᱨᱮ ᱢᱤᱛᱟᱹᱧ ᱠᱟᱱᱟ ᱠᱚ ᱡᱮ ᱦᱳᱭ ᱱᱟᱦᱟᱜ ᱥᱚᱨᱴ ᱵᱷᱤᱰᱤᱭᱳ, ᱡᱟᱦᱟᱸ ᱵᱞᱚᱜ ᱵᱷᱤᱰᱤᱭᱳ ᱵᱮᱱᱟᱣ ᱞᱟᱹᱜᱤᱫ ᱯᱨᱚᱢᱮᱥ ᱦᱚᱸᱞᱮ ᱮᱢ ᱟᱠᱟᱫ ᱢᱮᱭᱟ, ᱥᱚᱨᱴ ᱵᱷᱤᱰᱤᱭᱳ ᱞᱟᱹᱜᱤᱫ ᱫᱚ ᱵᱟᱝ ᱮᱢ ᱜᱚᱫ ᱟᱹᱫᱤᱧᱟ ᱠᱚ ᱥᱚᱨᱴ᱾ ᱟᱫᱚ ᱚᱱᱟ ᱤᱫᱤ ᱛᱮ ᱱᱟᱦᱟᱜ ᱥᱚᱨᱴ ᱵᱷᱤᱰᱤᱭᱳ ᱠᱚᱫᱚ ᱛᱟᱵᱚᱱ ᱵᱟᱹᱧ ᱵᱮᱱᱟᱣᱮᱫᱼᱟ᱾ ᱟᱨ ᱚᱱᱟ ᱤᱫᱤ ᱛᱮ ᱯᱟᱞᱮᱱᱚᱜ ᱥᱟᱵᱥᱠᱨᱟᱭᱵᱟᱨ ᱠᱚᱦᱚᱸ ᱚᱱᱠᱟ ᱵᱟᱠᱚ ᱰᱷᱮᱨᱚᱜ ᱠᱟᱱᱟ, ᱢᱟᱱᱮ ᱥᱚᱨᱴ ᱵᱷᱤᱰᱤᱭᱳ ᱠᱚ ᱵᱟᱹᱧ ᱵᱮᱱᱟᱣᱮᱫ ᱛᱮ ᱯᱟᱞᱮᱱᱚᱜ᱾ ᱟᱨ ᱪᱮᱥᱴᱟ ᱢᱟᱧ ᱪᱮᱥᱴᱟᱭᱮᱫ ᱜᱮ ᱛᱟᱦᱮᱱ ᱥᱚᱨᱴ ᱵᱷᱤᱰᱤᱭᱳᱧ ᱠᱚᱨᱟᱣᱟ ᱢᱮᱱᱛᱮ ᱦᱚᱸ, ᱤᱧ ᱦᱚᱸᱧ ᱵᱮᱱᱟᱣᱟ᱾ ᱟᱫᱚ ᱚᱱᱮ ᱚᱱᱠᱟ ᱚᱱᱮ ᱥᱚᱨᱴ ᱵᱷᱤᱰᱤᱭᱳ ᱵᱮᱱᱟᱣ ᱞᱟᱹᱜᱤᱫ ᱯᱟᱨᱢᱤᱥᱚᱱ ᱠᱚ ᱵᱟᱭ ᱧᱟᱢ ᱟᱠᱟᱱ ᱛᱮ ᱱᱟᱦᱟᱜ ᱥᱚᱨᱴ ᱵᱷᱤᱰᱤᱭᱳ ᱠᱚᱫᱚ ᱵᱟᱭ ᱦᱤᱡᱩᱜ ᱠᱟᱱᱟ᱾ ᱟᱨ